ᱚᱨᱤᱡᱤᱱᱟᱞ ᱠᱟᱛᱷᱟ ᱫᱚ ᱦᱤᱡᱲᱟ ᱠᱟᱱ ᱜᱮᱭᱟ᱾ ᱦᱚᱸ᱾ ᱟᱫᱚ ᱦᱤᱡᱲᱟ, ᱠᱤᱱᱟᱨ ᱢᱟᱱᱮ ᱦᱤᱡᱲᱟ᱾ ᱦᱮᱸ, ᱟᱫᱚ ᱥᱟᱱᱛᱟᱲ ᱠᱟᱱᱟ ᱵᱚᱱ, ᱟᱫᱚ ᱟᱯᱮ ᱦᱚᱸ ᱡᱩᱫᱤ ᱯᱮ ᱦᱤᱡᱲᱟ ᱦᱤᱡᱲᱟ ᱯᱮ ᱢᱮᱱᱟ ᱡᱮ ᱦᱤᱡᱲᱟ᱾ ᱨᱚᱲ ᱵᱷᱟᱹᱜᱤ ᱵᱮᱥ ᱵᱟᱝ ᱟᱸᱡᱚᱢᱚᱜ ᱠᱟᱱᱟ, ᱵᱮᱥ ᱵᱷᱟᱹᱜᱤ ᱵᱟᱝ ᱟᱸᱡᱚᱢᱚᱜ ᱠᱟᱱᱟ᱾ ᱪᱚᱨᱚᱠ ᱵᱟᱝ ᱟᱸᱡᱚᱢᱚᱜ ᱠᱟᱱᱟ᱾ ᱦᱮᱸ, ᱱᱚᱛᱮ ᱫᱚ ᱡᱚᱛᱚ ᱦᱚᱲ ᱜᱮ ᱟᱯᱮ ᱛᱟᱞᱟ ᱨᱮᱜᱮᱧ ᱵᱷᱟᱭᱨᱟᱞ ᱞᱮᱱᱟ ᱥᱮᱯᱮ ᱧᱮᱞ ᱠᱤᱫᱤᱧᱟ ᱟᱨ ᱯᱮ ᱧᱮᱞᱮᱧ ᱠᱟᱱ ᱜᱮᱭᱟ ᱟᱨᱤᱧ ᱩᱫᱩᱜᱚᱜ ᱠᱟᱱ ᱜᱮᱭᱟ᱾ ᱩᱠᱩ ᱪᱩᱠᱩ ᱠᱟᱛᱷᱟ ᱨᱮᱱᱟᱜ ᱛᱚ ᱟᱨ ᱦᱤᱡᱲᱟ ᱫᱚ ᱵᱟᱹᱧ ᱡᱚᱱᱢᱚ ᱟᱠᱟᱱᱟ ᱥᱮ ᱩᱠᱩ ᱪᱩᱠᱩ ᱠᱟᱛᱷᱟ ᱞᱟᱹᱜᱤᱫ ᱫᱚ ᱥᱮ ᱵᱟᱹᱧ ᱠᱤᱱᱟᱨ ᱟᱠᱟᱱᱟ᱾ ᱡᱚᱦᱟᱨ, ᱥᱩᱨ ᱥᱟᱺᱜᱤᱧ ᱠᱷᱚᱱ ᱯᱮ ᱧᱮᱧᱮᱞ ᱠᱟᱱ ᱥᱟᱱᱟᱢ ᱫᱤᱥᱚᱢ ᱨᱮᱱ ᱯᱮᱲᱟ ᱦᱚᱲ ᱠᱚᱜᱮ ᱛᱮᱦᱮᱧᱟᱜ ᱱᱚᱣᱟ ᱱᱟᱣᱟᱱᱟᱜ ᱵᱷᱤᱰᱤᱭᱳ ᱨᱮ ᱢᱟᱱᱚᱛ ᱥᱮᱞᱤᱧ ᱟᱛᱟᱝ ᱫᱟᱨᱟᱢᱮᱫ ᱯᱮᱭᱟ᱾ ᱟᱨ ᱥᱟᱶᱛᱮ ᱱᱚᱣᱟ ᱚᱱᱛᱚᱨ ᱟᱹᱨᱥᱤ ᱯᱟᱦᱴᱟ ᱥᱮᱫ ᱠᱷᱚᱱᱟᱜ ᱦᱚᱸ ᱟᱹᱰᱤ ᱟᱭᱢᱟ ᱥᱟᱨᱦᱟᱣ ᱟᱨ ᱥᱟᱶᱛᱮ ᱢᱚᱱᱮ ᱯᱮᱨᱮᱡ ᱫᱩᱞᱟᱹᱲ ᱦᱚᱸᱧ ᱪᱟᱞ ᱟᱯᱮ ᱠᱟᱱᱟ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚᱜᱮ, ᱛᱮᱦᱮᱧ ᱫᱚ ᱢᱤᱫ ᱚᱱᱠᱟᱱᱟᱜ ᱵᱷᱤᱰᱤᱭᱳ ᱤᱫᱤ ᱠᱟᱛᱮᱧ ᱦᱮᱡ ᱟᱠᱟᱱᱟ, ᱡᱮ ᱚᱠᱟ ᱫᱚ ᱞᱟᱦᱟᱨᱮ ᱢᱤᱫ ᱵᱷᱤᱰᱤᱭᱳ ᱵᱮᱱᱟᱣ ᱦᱩᱭ ᱞᱮᱱᱟ, ᱚᱠᱟ ᱫᱚ ᱢᱤᱫᱴᱟᱝ ᱥᱮᱣᱟᱱᱤ ᱠᱤᱱᱟᱨ ᱨᱮ ᱛᱟᱦᱮᱸ ᱠᱟᱱ ᱟᱵᱚ ᱥᱟᱱᱛᱟᱞ ᱦᱚᱯᱚᱱ ᱜᱮ, ᱚᱠᱟ ᱫᱚ ᱠᱤᱱᱟᱨ ᱠᱟᱱᱮ, ᱩᱱᱤ ᱵᱟᱠᱷᱨᱟ ᱛᱮᱜᱮ ᱵᱷᱤᱰᱤᱭᱳ ᱵᱮᱱᱟᱣ ᱦᱩᱭ ᱞᱮᱱᱟ᱾ ᱚᱱᱟ ᱵᱷᱤᱰᱤᱭᱳ ᱵᱮᱱᱟᱣ ᱦᱩᱭ ᱞᱮᱱᱟ ᱩᱱᱤᱭᱟᱜ ᱠᱟᱹᱢᱤ ᱵᱟᱠᱷᱨᱟ ᱛᱮ, ᱩᱱᱤ ᱪᱮᱫ ᱠᱚᱭ ᱠᱟᱹᱢᱤᱭᱮᱫᱟ ᱟᱨ ᱪᱮᱫ ᱞᱮᱠᱟᱭ ᱠᱟᱹᱢᱤᱭᱮᱫᱟ ᱟᱨ ᱚᱱᱟ ᱠᱟᱹᱢᱤ ᱛᱤᱱᱟᱹᱜ ᱢᱚᱡᱟ ᱥᱮ ᱱᱟᱯᱟᱭᱟ ᱛᱟᱭᱟ, ᱟᱨ ᱚᱱᱟ ᱵᱟᱠᱷᱨᱟ ᱛᱮ ᱵᱷᱤᱰᱤᱭᱳ ᱵᱮᱱᱟᱣ ᱦᱩᱭ ᱞᱮᱱᱟ᱾ ᱟᱨ ᱚᱱᱟ ᱟᱯᱮ ᱥᱟᱱᱟᱢ ᱧᱮᱧᱮᱞᱤᱭᱟᱹ ᱠᱚ ᱩᱱᱤᱭᱟᱜ ᱠᱟᱛᱷᱟ, ᱩᱱᱤᱭᱟᱜ ᱠᱟᱹᱢᱤ ᱥᱮ ᱩᱱᱤᱭᱟᱜ ᱛᱤᱱᱟᱹᱜ ᱢᱚᱡᱽ ᱠᱟᱹᱢᱤ ᱠᱟᱱ ᱛᱟᱭ, ᱚᱱᱟ ᱵᱟᱠᱷᱨᱟ ᱛᱮ ᱟᱵᱚ ᱡᱚᱛᱚ ᱦᱚᱲᱤᱧ ᱞᱟᱹᱭ ᱵᱩᱡᱷᱟᱹᱣᱟᱫ ᱵᱚᱱ ᱛᱟᱦᱮᱱᱟ᱾ ᱟᱨ ᱥᱮ ᱟᱯᱮ ᱯᱮ ᱧᱮᱞ ᱞᱮᱫᱟ, ᱩᱱᱤᱭᱟᱜ ᱠᱟᱹᱢᱤ ᱫᱚ ᱟᱹᱰᱤ ᱱᱟᱯᱟᱭ ᱥᱮ ᱢᱚᱡᱽ ᱠᱟᱹᱢᱤ ᱜᱮ ᱛᱟᱦᱮᱸ ᱠᱟᱱ ᱛᱟᱭᱟ, ᱥᱮ ᱟᱹᱰᱤ ᱢᱚᱡᱽ ᱜᱮᱭ ᱠᱟᱹᱢᱤ ᱤᱫᱤᱭᱮᱫ ᱠᱟᱱᱟ᱾ ᱢᱮᱱᱠᱷᱟᱱ ᱛᱮᱦᱮᱧ ᱫᱚ ᱱᱚᱣᱟ ᱵᱷᱤᱰᱤᱭᱳ ᱨᱮ ᱩᱱᱤ ᱠᱤᱱᱟᱹᱨ ᱵᱟᱠᱷᱨᱟ ᱛᱮᱫᱚ ᱱᱚᱣᱟ ᱵᱚᱱ ᱪᱟᱨᱪᱟᱭᱟ, ᱩᱱᱤ ᱥᱮᱣᱟᱱᱤ ᱠᱤᱱᱟᱹᱨ ᱵᱟᱠᱷᱨᱟ ᱛᱮ ᱱᱚᱣᱟ ᱵᱚᱱ ᱪᱟᱨᱪᱟᱭᱟ ᱡᱮ ᱩᱱᱤ ᱟᱹᱠᱷᱤᱨ ᱨᱮ ᱩᱱᱤ ᱠᱤᱱᱟᱹᱨ ᱨᱟᱠᱟᱱᱮ ᱥᱮ ᱠᱤᱱᱟᱹᱨ ᱮ ᱵᱮᱱᱟᱣ ᱟᱠᱟᱱ, ᱱᱚᱣᱟ ᱫᱚ ᱚᱠᱟ ᱞᱮᱠᱟᱛᱮᱭ ᱵᱮᱱᱟᱣᱱᱟ ᱟᱨ ᱪᱮᱫ ᱞᱮᱠᱟᱛᱮᱭ ᱵᱮᱱᱟᱣᱱᱟ ᱟᱨ ᱛᱤᱥ ᱠᱷᱚᱱ ᱮ ᱵᱮᱱᱟᱣᱱᱟ ᱟᱨ ᱪᱮᱫ ᱞᱟᱹᱜᱤᱫ ᱮ ᱵᱮᱱᱟᱣᱱᱟ, ᱱᱚᱣᱟ ᱤᱫᱤ ᱠᱟᱛᱮ ᱱᱟᱦᱟᱜ ᱱᱚᱣᱟ ᱵᱷᱤᱰᱤᱭᱳ ᱨᱮᱫᱚ ᱟᱵᱚ ᱵᱚᱱ ᱪᱟᱨᱪᱟᱭᱟ᱾ ᱛᱚᱵᱮ ᱠᱷᱟᱱ ᱫᱤᱥᱚᱢ ᱨᱮᱱ ᱥᱟᱱᱟᱢ ᱯᱮᱲᱟ ᱦᱚᱲ ᱠᱚᱜᱮ ᱤᱧᱟᱹᱜ ᱱᱮᱦᱚᱨ ᱢᱮᱱᱟᱜᱼᱟ ᱡᱮ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱱᱟᱦᱟᱜ ᱧᱮᱞ ᱛᱟᱵᱚᱱ ᱯᱮ᱾ ᱛᱚᱵᱮ ᱠᱷᱟᱱ ᱜᱮ ᱚᱠᱟ ᱩᱱᱤ ᱠᱤᱱᱱᱚᱨ ᱵᱟᱠᱷᱨᱟ ᱛᱮ ᱚᱠᱟ ᱛᱮᱦᱮᱧ ᱵᱚᱱ ᱪᱟᱨᱪᱟᱭ, ᱩᱱᱤᱭᱟᱜ ᱤᱛᱤᱦᱟᱥ ᱥᱮ ᱩᱱᱤ ᱚᱠᱟ ᱞᱮᱠᱟᱛᱮ ᱠᱤᱱᱱᱚᱨᱮ ᱵᱮᱱᱟᱣᱮᱱ, ᱚᱱᱟ ᱟᱵᱚ ᱚᱲᱮ ᱚᱲᱯᱟᱛ ᱵᱚᱱ ᱵᱩᱡᱷᱟᱹᱣ ᱧᱟᱢ ᱫᱟᱲᱮᱭᱟᱜᱼᱟ᱾ ᱛᱚᱵᱮ ᱠᱷᱟᱱ ᱡᱚᱛᱚ ᱠᱷᱚᱱ ᱢᱟᱲᱟᱝ ᱨᱮ ᱩᱱᱤ ᱟᱭᱟᱜ ᱢᱚᱪᱟ ᱛᱮᱜᱮ ᱠᱟᱛᱷᱟ ᱵᱚᱱ ᱟᱸᱡᱚᱢ ᱞᱮᱜᱮ, ᱩᱱᱤ ᱪᱮᱫ ᱠᱚᱭ ᱞᱟᱹᱭ ᱟᱠᱟᱫᱟ, ᱟᱭᱟᱜ ᱩᱭᱦᱟᱹᱨ ᱥᱮ ᱟᱭᱟᱜ ᱵᱤᱛᱟᱹᱣᱟᱜ ᱠᱟᱛᱷᱟ ᱥᱮ ᱚᱠᱟ ᱞᱮᱠᱟᱛᱮ ᱟᱡ ᱠᱤᱱᱱᱚᱨᱮ ᱵᱮᱱᱟᱣ ᱟᱠᱟᱱᱟ, ᱚᱱᱟ ᱨᱮᱭᱟᱜ ᱠᱟᱛᱷᱟ ᱟᱭᱟᱜ ᱢᱚᱪᱟ ᱛᱮᱵᱚᱱ ᱟᱸᱡᱚᱢ ᱞᱮᱜᱮ᱾ ᱟᱨ ᱤᱱᱟᱹ ᱵᱟᱫᱽ ᱱᱟᱦᱟᱜ ᱟᱨᱦᱚᱸ ᱛᱟᱭᱚᱢ ᱛᱮ, ᱤᱱᱟᱹ ᱵᱟᱫᱽ ᱠᱷᱟᱱ ᱜᱮ ᱟᱵᱚ ᱦᱚᱸ ᱚᱱᱟ ᱵᱟᱠᱷᱨᱟ ᱛᱮ ᱟᱨᱦᱚᱸ ᱵᱚᱱ ᱪᱟᱨᱪᱟᱭᱟ᱾ ᱢᱟ ᱛᱚᱵᱮ ᱠᱟᱛᱷᱟ ᱵᱚᱱ ᱟᱸᱡᱚᱢ ᱞᱮᱜᱮ᱾ ᱦᱟᱭ ᱜᱟᱛᱮ ᱠᱚ, ᱤᱧ ᱜᱮ ᱥᱤᱵᱟᱱᱤ ᱠᱤᱱᱟᱨ, ᱟᱵᱮᱱᱤᱧ ᱦᱮᱡ ᱟᱠᱟᱫᱟ᱾ ᱤᱧ ᱢᱤᱫ ᱵᱟᱨ ᱠᱟᱛᱷᱟᱧ ᱫᱚᱦᱚᱭᱮᱫᱟ, ᱟᱸᱡᱚᱢ ᱛᱤᱧ ᱯᱮ ᱵᱚᱭᱦᱟ ᱠᱚ᱾ ᱤᱧ ᱢᱟ ᱜᱟᱹᱰᱤ ᱠᱚᱨᱮᱧ ᱠᱟᱹᱢᱤ ᱵᱟᱲᱟᱭ ᱜᱮ, ᱯᱚᱭᱥᱟ ᱢᱟᱪᱚᱧ ᱦᱟᱛᱟᱣᱮᱫ ᱛᱟᱠᱚ ᱜᱮ, ᱟᱨ ᱠᱟᱹᱢᱤ ᱨᱮᱢᱟ ᱟᱭᱢᱟ ᱟᱭᱢᱟ ᱠᱟᱹᱢᱤ ᱨᱮᱜᱮ ᱢᱟᱧ ᱞᱟᱜᱟᱣᱮᱫ᱾ ᱟᱨ ᱠᱟᱹᱢᱤ ᱛᱟᱭᱚᱢ ᱨᱮ ᱤᱧᱦᱚᱸ ᱱᱚᱝᱠᱟ ᱢᱤᱫ ᱵᱟᱨ ᱵᱷᱤᱰᱤᱭᱳᱧ ᱧᱮᱞ ᱠᱮᱫᱟ, ᱢᱤᱫ ᱵᱟᱨ ᱫᱚ ᱵᱷᱤᱰᱤᱭᱳ ᱨᱮ ᱠᱟᱛᱷᱟ ᱱᱚᱝᱠᱟ ᱛᱟᱦᱮᱸᱭᱮᱱᱟ ᱡᱮ ᱥᱤᱵᱟᱱᱤ ᱠᱤᱱᱟᱨ ᱫᱚ ᱠᱚᱲᱟ ᱠᱟᱱ ᱜᱮᱭᱟᱭ, ᱠᱚᱲᱟ ᱫᱚ ᱵᱟᱝ, ᱵᱟᱵᱟ ᱠᱟᱱᱟᱭ᱾ ᱵᱟᱵᱟ ᱠᱟᱱᱟᱭ, ᱥᱮᱨᱮᱧᱟᱠᱚ, ᱛᱟᱨᱯᱚᱨᱮ ᱛᱤ ᱠᱚ ᱛᱷᱟᱭᱚᱭᱟ ᱥᱟᱲᱟᱯ ᱥᱟᱲᱟᱯ, ᱟᱨ ᱯᱚᱭᱥᱟ ᱠᱚᱠᱚ ᱟᱹᱫᱟᱹᱭᱟ᱾ ᱱᱩᱠᱩ ᱫᱚ ᱵᱟᱵᱟ ᱦᱚᱲ ᱠᱟᱱ ᱜᱮᱭᱟ ᱠᱚ᱾ ᱟᱫᱚ ᱵᱟᱵᱟ ᱦᱚᱲ ᱡᱩᱫᱤ ᱠᱚ ᱦᱩᱭᱩᱜᱼᱟ, ᱵᱟᱵᱟ ᱦᱚᱲ ᱚᱠᱚᱭᱴᱟᱜ ᱯᱚᱭᱥᱟᱭ ᱟᱹᱫᱟᱹᱭᱟ? ᱵᱟᱵᱟ ᱦᱚᱲ ᱫᱚ ᱚᱠᱚᱭ ᱜᱮ ᱵᱟᱠᱚ ᱟᱹᱫᱟᱹᱭᱟ᱾ ᱡᱟᱦᱟᱸᱭ ᱜᱮ ᱜᱚ ᱵᱟᱵᱟᱣᱟᱜ ᱦᱚᱲᱢᱚ ᱞᱟᱡ ᱠᱷᱚᱱᱟᱜ ᱠᱤᱱᱟᱨ ᱠᱚ ᱡᱚᱱᱢᱚᱜᱼᱟ, ᱩᱱᱠᱩ ᱜᱮ ᱯᱚᱭᱥᱟ ᱫᱚᱠᱚ ᱟᱹᱫᱟᱹᱭᱟ, ᱩᱱᱠᱩ ᱜᱮ ᱫᱤᱥᱚᱢ ᱫᱤᱥᱚᱢ ᱠᱚ ᱫᱟᱬᱟᱱᱟ, ᱩᱱᱠᱩ ᱜᱮ ᱛᱩᱢᱫᱟᱹᱜ ᱠᱚᱠᱚ ᱨᱩ ᱵᱟᱲᱟᱭᱟ, ᱜᱤᱫᱽᱨᱟᱹ ᱠᱚᱠᱚ ᱮᱱᱮᱡ ᱠᱚᱣᱟ᱾ ᱩᱱᱠᱩ ᱪᱷᱟᱲᱟ ᱫᱚ ᱮᱴᱟᱜ ᱦᱚᱲ ᱫᱚ ᱵᱟᱭ ᱮᱱᱮᱡ ᱠᱚᱣᱟ ᱥᱮ ᱵᱟᱭ ᱥᱮᱱᱚᱜᱼᱟ ᱥᱮ᱾ ᱢᱚᱡᱽ ᱡᱟᱦᱟᱸᱭ ᱠᱚ ᱡᱚᱱᱢᱚ ᱠᱚᱜᱼᱟ, ᱩᱱᱠᱩ ᱠᱤ ᱜᱤᱫᱽᱨᱟᱹ ᱠᱚ ᱮᱱᱮᱡ ᱫᱟᱲᱮᱭᱟᱠᱚᱣᱟ? ᱥᱮ ᱩᱱᱠᱩ ᱛᱤ ᱛᱷᱟᱭᱚ ᱠᱟᱛᱮ ᱦᱚᱲ ᱴᱷᱮᱱ ᱯᱚᱭᱥᱟ ᱠᱚ ᱟᱹᱫᱟᱹᱭ ᱠᱮᱭᱟ? ᱩᱱᱤ ᱟᱡ ᱦᱚᱸᱛᱚ ᱱᱤᱡᱮ ᱜᱮ ᱞᱟᱡᱟᱜ ᱟᱭ᱾ ᱟᱨ ᱡᱟᱦᱟᱸᱭ ᱠᱤᱱᱟᱨ ᱡᱚᱱᱢᱚᱢ ᱛᱟᱦᱮᱱᱟ, ᱩᱱᱤ ᱫᱚ ᱟᱢᱟᱜ ᱢᱟ ᱵᱤᱛᱛᱤ ᱜᱚᱛᱚ ᱜᱮᱛᱟᱢ ᱚᱱᱟ, ᱟᱢᱟᱜ ᱢᱟ ᱠᱟᱹᱢᱤ ᱜᱮᱛᱟᱢ ᱚᱱᱟ᱾ ᱟᱢ ᱫᱚ ᱚᱱᱟ ᱵᱟᱢ ᱠᱟᱹᱢᱤ ᱞᱮᱠᱷᱟᱡ ᱫᱚ ᱛᱟᱦᱞᱮ ᱟᱢᱟᱜ ᱠᱟᱹᱢᱤ ᱨᱮᱫᱚ ᱛᱟᱦᱞᱮ ᱮᱴᱟᱜ ᱦᱚᱲ ᱫᱚ ᱚᱠᱚᱭ ᱠᱟᱹᱢᱤ ᱛᱟᱢᱟ? ᱟᱢ ᱜᱮᱢ ᱠᱟᱹᱢᱤᱭᱟ᱾ ᱛᱚᱵᱮ ᱱᱚᱝᱠᱟ ᱜᱮ ᱵᱚᱭᱦᱟ ᱠᱚ, ᱱᱚᱣᱟ ᱠᱤᱱᱟᱨ ᱡᱚᱱᱢᱚᱧ ᱧᱟᱢ ᱟᱠᱟᱫ ᱛᱮ ᱫᱚ ᱜᱟᱹᱰᱤ ᱠᱚᱦᱚᱸ ᱨᱮᱧ ᱪᱟᱞᱟᱜ ᱠᱟᱱ ᱜᱮᱭᱟᱞᱮ᱾ ᱟᱨ ᱚᱲᱟᱜ ᱚᱲᱟᱜ ᱦᱚᱸᱞᱮ ᱪᱟᱞᱟᱜ ᱜᱮᱭᱟ, ᱡᱟᱦᱟᱸᱭ ᱠᱚᱨᱮᱱ ᱜᱤᱫᱽᱨᱟᱹ ᱠᱚᱠᱚ ᱦᱩᱭᱩᱜ ᱠᱟᱱᱟ ᱩᱱᱠᱩ ᱚᱲᱟᱜ ᱠᱚᱦᱚᱸ ᱞᱮ ᱪᱟᱞᱟᱜ ᱜᱮᱭᱟ᱾ ᱦᱮᱸ᱾ ᱵᱟᱢ ᱠᱚᱭ ᱞᱮᱠᱷᱟᱱ ᱪᱤᱠᱟᱹᱛᱮᱢ ᱟᱹᱥᱩᱞᱚᱜᱼᱟ? ᱦᱮᱸ, ᱟᱨ ᱢᱤᱫ ᱵᱟᱨ ᱫᱚᱠᱚ ᱱᱤᱡᱮ ᱛᱮᱦᱚᱸ ᱠᱚ ᱤᱫᱤ ᱞᱮᱭᱟ᱾ ᱡᱮ ᱠᱤᱱᱟᱨ ᱢᱤᱫ ᱫᱷᱟᱣ ᱵᱚᱱ ᱟᱹᱜᱩ ᱠᱚᱣᱟ, ᱟᱵᱚᱨᱮᱱ ᱜᱤᱫᱽᱨᱟᱹ ᱦᱚᱸᱵᱚᱱ ᱟᱥᱤᱨᱵᱟᱫᱽ ᱵᱚᱱ ᱮᱢ ᱦᱚᱪᱚᱭᱮᱭᱟ, ᱱᱚᱝᱠᱟ ᱠᱟᱛᱮᱫ ᱠᱚ ᱦᱚᱦᱚ ᱤᱫᱤ ᱞᱮᱭᱟ᱾ ᱦᱮᱸ, ᱟᱫᱚ ᱢᱤᱫ ᱵᱟᱨ ᱠᱟᱛᱷᱟ ᱠᱚᱫᱚ ᱱᱟᱥᱮ ᱱᱟᱥᱮᱧ ᱟᱸᱡᱚᱢ ᱞᱮᱫᱟ ᱱᱚᱝᱠᱟ ᱜᱮ, ᱡᱮ ᱱᱩᱠᱩ ᱫᱚ ᱵᱟᱵᱟ ᱦᱚᱲ ᱠᱟᱱ ᱜᱮᱭᱟ ᱠᱚ, ᱥᱟᱹᱲᱤ ᱠᱚ ᱵᱟᱸᱫᱮ ᱠᱟᱜᱼᱟ ᱱᱩᱠᱩ ᱫᱚ, ᱟᱨ ᱱᱚᱝᱠᱟ ᱠᱚ ᱛᱷᱟᱭᱚᱭᱟ ᱟᱨ ᱱᱚᱝᱠᱟ ᱠᱚ ᱥᱮᱨᱮᱧᱟ, ᱦᱚᱲ ᱠᱚᱠᱚ ᱡᱟᱹᱯᱤᱫ, ᱦᱚᱲ ᱠᱚ ᱵᱮᱨᱮᱫ ᱠᱚᱣᱟ᱾ ᱟᱫᱚ ᱱᱚᱣᱟ ᱠᱟᱛᱷᱟ ᱜᱮ ᱤᱧ ᱦᱚᱸ ᱛᱤᱦᱤᱧ ᱫᱚ ᱢᱟᱱᱮ ᱠᱩᱠᱞᱤᱧ ᱫᱚᱦᱚ ᱠᱟᱜ ᱠᱟᱱᱟ᱾ ᱟᱫᱚ ᱱᱚᱣᱟ ᱜᱤᱧ ᱫᱚᱦᱚ ᱠᱮᱫᱟ ᱡᱮ ᱠᱤᱱᱟᱨ ᱫᱚ ᱠᱤᱱᱟᱨ ᱞᱟᱭᱤᱱ ᱨᱮᱜᱮᱭ ᱠᱟᱹᱢᱤᱭᱟ ᱟᱨ ᱠᱤᱱᱟᱨ ᱫᱚ ᱠᱤᱱᱟᱨᱟᱜ ᱜᱮᱭ ᱠᱟᱹᱢᱤᱭᱟ, ᱮᱴᱟᱜ ᱦᱚᱲ ᱫᱚ ᱵᱟᱭ ᱠᱟᱹᱢᱤ ᱫᱟᱲᱮᱭᱟᱜᱼᱟ᱾ ᱦᱮᱸ᱾ ᱢᱟᱱᱮ ᱩᱱᱠᱩ ᱫᱚᱠᱚ ᱠᱚᱭ ᱵᱟᱲᱟ ᱜᱮᱭᱟ᱾ ᱩᱱᱠᱩ ᱫᱚᱠᱚ ᱠᱚᱭ ᱜᱮᱭᱟ᱾ ᱟᱨ ᱱᱤᱛᱚᱜ ᱡᱟᱦᱟᱸ ᱛᱤᱱᱟᱹᱜ ᱵᱷᱤᱰᱤᱭᱳ ᱠᱚᱨᱟᱣ ᱠᱟᱛᱮ ᱡᱮ ᱡᱟᱦᱟᱸ ᱞᱮᱠᱟ ᱠᱟᱛᱮ ᱜᱮ ᱱᱩᱭ ᱡᱮ ᱦᱟᱱᱟ ᱱᱚᱣᱟ ᱵᱚᱱ ᱢᱮᱛᱟᱭᱟ ᱥᱮ ᱦᱟᱱᱟ ᱱᱚᱣᱟ ᱡᱮ ᱵᱚᱱ ᱧᱩᱢᱟ, ᱧᱩᱢ ᱠᱟᱛᱮ ᱦᱚᱸ ᱠᱤᱱᱛᱩ ᱵᱚᱱᱫᱚ ᱫᱚ ᱵᱟᱭ ᱵᱚᱱᱫᱚᱜᱼᱟ᱾ ᱠᱤᱱᱟᱨ ᱫᱚ ᱠᱤᱱᱟᱨ ᱛᱮᱜᱮᱭ ᱪᱟᱞᱟᱜᱼᱟ᱾ ᱟᱪᱪᱷᱟ, ᱥᱚᱨᱠᱟᱨ ᱯᱟᱦᱴᱟ ᱡᱟᱦᱟᱱᱟᱜ ᱠᱤᱱᱟᱨ ᱠᱚᱠᱚ ᱧᱟᱢᱮᱫᱼᱟ, ᱩᱱᱠᱩ ᱦᱤᱡᱲᱟ ᱠᱚ ᱡᱟᱦᱟᱱᱟᱜ ᱠᱚ ᱤᱭᱟᱹ ᱠᱚ ᱧᱟᱢᱮᱫᱼᱟ? ᱥᱚᱨᱠᱟᱨ ᱠᱚ ᱠᱟᱹᱢᱤ ᱠᱚ ᱮᱢᱟ ᱠᱚ ᱠᱟᱱᱟ ᱥᱮ? ᱥᱚᱨᱠᱟᱨ ᱫᱚ ᱠᱟᱹᱢᱤ ᱫᱚ ᱵᱟᱭ ᱮᱢ ᱟᱠᱟᱣᱟᱫ ᱞᱮᱭᱟ᱾ ᱥᱮ ᱡᱟᱦᱟᱱᱟᱜ ᱤᱭᱟᱹ ᱵᱷᱟᱛᱟ ᱠᱚ ᱮᱢᱟ ᱯᱮ ᱠᱟᱱᱟ ᱥᱮ ᱵᱟᱝ? ᱦᱚᱸ, ᱮᱢᱚᱜ ᱟᱭ, ᱚᱱᱟ ᱫᱚ ᱯᱚᱨᱮ ᱧᱚᱜ ᱮ ᱮᱢᱚᱜᱼᱟ, ᱡᱚᱠᱷᱚᱱ ᱵᱟᱢ ᱠᱟᱹᱢᱤ ᱫᱟᱲᱮᱭᱟᱜᱼᱟ ᱛᱚᱠᱷᱚᱱᱮ ᱮᱢᱚᱜᱼᱟ᱾ ᱱᱤᱛ ᱫᱚ ᱵᱟᱠᱚ ᱮᱢᱚᱜᱼᱟ? ᱱᱤᱛ ᱫᱚ ᱵᱟᱠᱚ ᱮᱢᱚᱜᱼᱟ᱾ ᱱᱤᱛ ᱫᱚ ᱠᱟᱹᱢᱤ ᱫᱟᱲᱮᱭᱟᱜ ᱠᱟᱱᱟᱢ, ᱛᱟᱲᱟᱢ ᱫᱟᱲᱮᱭᱟᱜ ᱠᱟᱱᱟᱢ, ᱱᱤᱛ ᱫᱚ ᱵᱟᱭ ᱮᱢᱟᱢᱟ᱾ ᱛᱚᱵᱮ ᱱᱚᱝᱠᱟᱱᱟᱜ ᱡᱤᱱᱤᱥ ᱫᱚᱭ ᱮᱢᱟᱞᱮ ᱠᱟᱱᱟ ᱡᱮ ᱟᱞᱮ ᱞᱟᱹᱜᱤᱫ ᱛᱮ ᱡᱟᱦᱟᱸ ᱰᱚᱠᱩᱢᱮᱱᱴ, ᱚᱱᱟ ᱫᱚᱭ ᱩᱰᱩᱝ ᱠᱟᱛᱟᱞᱮ ᱠᱟᱱᱟ᱾ ᱢᱟᱱᱮ ᱠᱟᱜᱚᱡᱽ ᱯᱚᱛᱚᱨ ᱠᱚ, ᱠᱟᱨᱰ ᱠᱚ᱾ ᱦᱚᱸ᱾ ᱦᱮᱸ᱾ ᱱᱤᱛᱚᱜ ᱫᱚ ᱠᱳᱱᱳ ᱵᱷᱟᱛᱟ ᱠᱚᱫᱚ ᱵᱟᱹᱱᱩᱜᱼᱟ? ᱱᱤᱛᱚᱜ ᱫᱚ ᱵᱟᱹᱱᱩᱜᱼᱟ᱾ ᱟᱨ ᱵᱟᱠᱷᱟᱱ ᱥᱚᱨᱠᱟᱨ ᱫᱚ, ᱱᱚᱣᱟ ᱵᱮᱝᱜᱚᱞ ᱥᱚᱨᱠᱟᱨ ᱫᱚ ᱦᱤᱱᱟᱹ ᱱᱤᱭᱟᱹ ᱵᱷᱟᱛᱟ ᱠᱚ ᱮᱢᱟ ᱠᱚ ᱠᱟᱱᱟ ᱛᱚ᱾ ᱚᱠᱚᱭ ᱫᱚ ᱦᱟᱱᱟ ᱚᱢᱩᱠ ᱥᱤᱨᱤ, ᱛᱩᱥᱩᱠ ᱥᱤᱨᱤ, ᱞᱚᱠᱠᱷᱤ ᱥᱤᱨᱤ, ᱳᱭ ᱦᱟᱱᱮ ᱠᱨᱤᱥᱚᱠ ᱵᱚᱱᱫᱷᱩ, ᱦᱤᱱᱟᱹ ᱱᱤᱭᱟᱹ ᱠᱚ ᱮᱢᱟᱜ ᱠᱟᱱᱟ᱾ ᱛᱟᱦᱞᱮ ᱱᱚᱣᱟ ᱟᱯᱮ ᱫᱚ ᱱᱤᱛ ᱫᱚ ᱟᱹᱣᱨᱤ ᱵᱷᱟᱛᱟ ᱠᱚᱫᱚ ᱟᱹᱣᱨᱤ ᱮᱢᱟ ᱯᱮᱭᱟ? ᱵᱟᱝ, ᱟᱹᱣᱨᱤ ᱮᱢᱟᱞᱮ᱾ ᱟᱫᱚ ᱱᱤᱛᱚᱜ ᱫᱚ ᱟᱞᱮ ᱫᱚ ᱱᱤᱛᱚᱜ ᱢᱟ ᱦᱟᱱᱠᱟ ᱱᱟᱝᱠᱟ ᱞᱮ ᱠᱟᱹᱢᱤᱭᱮᱫᱟ, ᱦᱟᱸᱰᱮ ᱞᱮ ᱠᱚᱭᱫᱟ, ᱱᱟᱸᱰᱮ ᱞᱮ ᱠᱚᱭᱫᱟ᱾ ᱜᱟᱹᱰᱤ ᱨᱮᱞᱮ ᱪᱟᱞᱟᱜ ᱠᱟᱱᱟ, ᱦᱚᱲ ᱚᱲᱟᱜ ᱦᱚᱸᱞᱮ ᱪᱟᱞᱟᱜ ᱜᱮᱭᱟ᱾ ᱟᱨ ᱟᱞᱮ ᱢᱟᱛᱚ ᱡᱚᱱᱢᱚ ᱢᱟᱛᱚ ᱜᱚ ᱵᱟᱵᱟ ᱜᱚᱨᱵᱷᱚ ᱠᱷᱚᱡ ᱜᱮ ᱢᱟᱞᱮ ᱠᱤᱱᱟᱨ ᱡᱚᱱᱢᱚ ᱞᱮ ᱧᱟᱢ ᱠᱮᱫ᱾ ᱠᱤᱱᱟᱨ ᱡᱚᱱᱢᱚ ᱞᱮ ᱧᱟᱢ ᱠᱮᱫ ᱛᱮᱜᱮ ᱥᱮ ᱵᱟᱯᱞᱟ ᱠᱚᱫᱚ ᱢᱟ ᱵᱟᱝ ᱦᱩᱭᱩᱜ ᱠᱟᱱ ᱛᱟᱞᱮ᱾ ᱢᱟᱱᱮ ᱵᱟᱝ ᱫᱚ ᱠᱚᱲᱟ ᱥᱮᱫ ᱯᱮ ᱪᱟᱞᱟᱣ ᱫᱟᱲᱮᱭᱟᱜ ᱠᱟᱱᱟ, ᱵᱟᱝ ᱫᱚ ᱠᱩᱲᱤ ᱥᱮᱫ᱾ ᱠᱩᱲᱤ ᱥᱮᱫ, ᱚᱱᱟ ᱢᱟᱡᱷᱮ ᱨᱮᱜᱮ ᱢᱮᱱᱟᱜ ᱞᱮᱭᱟ᱾ ᱦᱮᱸ, ᱢᱟᱱᱮ ᱛᱟᱞᱟᱨᱮ᱾ ᱛᱟᱞᱟᱨᱮ᱾ ᱡᱚᱠᱷᱚᱱ ᱛᱚᱠᱷᱚᱱ ᱫᱚ ᱦᱚᱭᱛᱳ ᱚᱠᱟ ᱚᱠᱟ ᱪᱮᱫ ᱞᱮᱠᱟ ᱮᱴᱠᱮᱴᱚᱬᱮ ᱦᱩᱭ ᱞᱮᱱ ᱛᱟᱞᱮ ᱠᱷᱟᱡ, ᱡᱮ ᱡᱷᱟᱢᱮᱞᱟ ᱦᱩᱭ ᱞᱮᱱ ᱠᱷᱟᱡ, ᱛᱚᱠᱷᱚᱱ ᱫᱚ ᱛᱷᱚᱲᱟ ᱜᱟᱱ ᱥᱟᱭᱟ ᱦᱚᱸᱞᱮ ᱩᱴᱷᱟᱹᱣᱮᱫ ᱛᱟᱦᱮᱸᱫ ᱜᱮ, ᱞᱮ ᱩᱴᱷᱟᱹᱣᱮᱫ ᱜᱮᱭᱟ᱾ ᱢᱟᱱᱮ ᱯᱨᱚᱢᱟᱱ ᱫᱚᱞᱮ ᱩᱫᱩᱜ ᱟᱭ ᱠᱟᱱ ᱜᱮᱭᱟ ᱟᱨᱠᱤ᱾ ᱵᱟᱠᱷᱟᱡ ᱫᱚ ᱩᱱᱤ ᱦᱚᱲᱮ ᱢᱮᱱᱟ ᱡᱮ, ᱟᱨ ᱱᱩᱭ ᱫᱚᱭ ᱠᱚᱭᱫᱟ, ᱱᱚᱜᱼᱚᱭ ᱡᱮᱢᱚᱱ ᱢᱤᱫ ᱵᱟᱨ ᱠᱟᱛᱷᱟ ᱱᱚᱝᱠᱟ, ᱡᱮ ᱡᱟᱦᱟᱸᱭ ᱵᱚᱭᱦᱟ ᱠᱚᱫᱚ ᱱᱚᱝᱠᱟ ᱠᱚ ᱢᱮᱱᱟ ᱡᱮ ᱱᱩᱠᱩ ᱫᱚ ᱠᱚᱲᱟ ᱫᱚ ᱵᱟᱝ ᱠᱟᱱᱟ ᱠᱚ, ᱵᱟᱵᱟ ᱠᱟᱱᱟ ᱠᱚ, ᱱᱚᱝᱠᱟᱱ ᱠᱟᱛᱷᱟ᱾ ᱦᱚᱸ᱾ ᱢᱟᱱᱮ ᱠᱩᱲᱤ ᱫᱚ ᱵᱟᱝ ᱠᱟᱱᱟ ᱠᱚ᱾ ᱠᱩᱲᱤ ᱫᱚ ᱵᱟᱝ ᱠᱟᱱᱟ ᱠᱚ, ᱱᱩᱠᱩ ᱫᱚ ᱵᱟᱵᱟ ᱠᱟᱱᱟ ᱠᱚ᱾ ᱟᱫᱚ ᱛᱟᱦᱞᱮ ᱚᱱᱠᱟᱱ ᱠᱟᱛᱷᱟ ᱡᱚᱠᱷᱚᱱᱮᱢ ᱟᱸᱡᱚᱢᱟ, ᱛᱚᱠᱷᱚᱱ ᱫᱚ ᱱᱤᱥᱪᱚᱭ ᱟᱢ ᱫᱚ ᱨᱟᱹᱜᱤ ᱛᱮ᱾ ᱨᱟᱹᱜᱤᱜ ᱟᱢ ᱥᱮ ᱵᱟᱢ ᱨᱟᱹᱜᱤᱜᱼᱟ? ᱡᱟᱦᱟᱸ ᱛᱤᱱᱟᱹᱜ ᱱᱚᱣᱟ ᱰᱨᱮᱥ ᱮᱢ ᱦᱚᱨᱚᱜ ᱠᱟᱜ ᱨᱮᱦᱚᱸ ᱛᱚᱢ ᱛᱩᱫ ᱛᱟᱢ ᱜᱮᱭᱟ᱾ ᱢᱟᱱᱮ ᱯᱨᱚᱢᱟᱱ ᱫᱮᱠᱷᱟᱣ ᱞᱟᱹᱜᱤᱫ ᱛᱮ᱾ ᱯᱨᱚᱢᱟᱱ ᱛᱚᱢ ᱫᱮᱠᱷᱟᱣᱟᱭᱟ ᱛᱚ᱾ ᱵᱟᱠᱷᱟᱱ ᱫᱚ ᱢᱟᱱᱮ ᱩᱱᱤ ᱢᱟ ᱠᱚᱲᱟ ᱜᱮ ᱢᱮᱛᱟᱢ ᱦᱮᱸ, ᱩᱱᱤ ᱫᱚ ᱵᱟᱠᱷᱟᱡ ᱠᱚᱲᱟ ᱜᱮ ᱢᱮᱛᱟᱢ ᱠᱟᱱᱟ᱾ ᱟᱫᱚ ᱚᱱᱠᱟ ᱞᱮᱠᱟᱛᱮ ᱤᱧ ᱦᱚᱸ ᱱᱚᱣᱟ ᱠᱚ ᱠᱩᱠᱞᱤ ᱜᱮ ᱤᱧ ᱦᱚᱸᱧ ᱫᱚᱦᱚᱭᱮᱫᱟ᱾ ᱡᱮ ᱵᱷᱤᱰᱤᱭᱳ ᱫᱚ ᱡᱚᱛᱚ ᱦᱚᱲ ᱜᱮᱵᱚᱱ ᱵᱮᱱᱟᱣ ᱫᱟᱲᱮᱭᱟᱜ ᱜᱮᱭᱟ, ᱟᱨ ᱡᱚᱛᱚ ᱦᱚᱲ ᱜᱮᱵᱚᱱ ᱵᱮᱱᱟᱣᱟ᱾ ᱦᱳᱭ᱾ ᱢᱤᱫ ᱫᱷᱟᱣ ᱵᱩᱡᱷᱟᱹ ᱥᱩᱡᱷᱟᱹ ᱛᱮᱵᱚᱱ ᱵᱮᱱᱟᱣᱟ, ᱵᱩᱡᱷᱟᱹ ᱥᱩᱡᱷᱟᱹᱜ ᱟᱵᱚᱱ᱾ ᱢᱟᱱᱮ ᱵᱟᱹᱲᱤᱡ ᱵᱟᱹᱲᱤᱡ ᱫᱚ ᱟᱞᱚᱯᱮ ᱨᱚᱲ ᱛᱟᱵᱚᱱᱟ, ᱵᱟᱹᱲᱤᱡ ᱵᱟᱹᱲᱤᱡ ᱫᱚ ᱟᱞᱚᱯᱮ ᱠᱚᱢᱮᱱᱴᱟ᱾ ᱦᱮᱸ᱾ ᱡᱟᱦᱟᱱᱟᱜ ᱵᱟᱹᱲᱤᱡ ᱵᱟᱹᱲᱤᱡ ᱡᱩᱫᱤ ᱵᱚᱱ ᱠᱚᱢᱮᱱᱴ ᱞᱮᱠᱷᱟᱡ, ᱛᱚᱵᱮ ᱟᱢᱟᱜ ᱦᱚᱸ ᱢᱚᱪᱟ ᱦᱮᱱᱟᱜᱼᱟ, ᱤᱧᱟᱹᱜ ᱦᱚᱸ ᱢᱚᱪᱟ ᱦᱮᱱᱟᱜᱼᱟ᱾ ᱢᱚᱪᱟ ᱫᱚ ᱵᱟᱱᱟ ᱦᱚᱲᱟᱜ ᱠᱟᱱ ᱛᱟᱞᱟᱝ ᱜᱮᱭᱟ᱾ ᱛᱚ ᱢᱚᱪᱟ ᱨᱮᱞᱟᱝ ᱦᱟᱨ ᱡᱤᱛᱟᱹᱜ ᱡᱩᱫᱤ ᱞᱟᱝ ᱠᱷᱚᱡᱚᱜ ᱠᱷᱟᱡ ᱫᱚ, ᱛᱚᱵᱮ ᱦᱟᱨ ᱡᱤᱛᱟᱹᱜ ᱞᱮᱠᱟ ᱦᱚᱸ ᱠᱚᱨᱟᱣ ᱢᱟ ᱢᱮᱱᱟᱜ ᱜᱮ ᱠᱟᱛᱷᱟ ᱢᱟ᱾ ᱚᱱᱠᱟ ᱫᱚ ᱱᱚᱣᱟ ᱫᱚ ᱟᱵᱚ ᱢᱟ ᱨᱳᱥᱴᱤᱝ ᱵᱷᱤᱰᱤᱭᱳ ᱱᱚᱝᱠᱟ ᱵᱟᱵᱚᱱ ᱵᱮᱱᱟᱣ ᱵᱟᱲᱟᱭᱟ, ᱮᱜᱮᱨ ᱵᱷᱤᱰᱤᱭᱳ ᱵᱟᱵᱚᱱ ᱮᱜᱮᱨ ᱵᱷᱤᱰᱤᱭᱳ ᱵᱮᱱᱟᱣ ᱨᱮᱱᱟᱜ ᱠᱟᱨᱚᱱ ᱜᱮ ᱵᱟᱹᱱᱩᱜᱼᱟ᱾ ᱡᱩᱫᱤ ᱧᱮᱞ ᱤᱪᱪᱷᱟᱹ ᱛᱟᱦᱮᱱ ᱛᱟᱯᱮᱭᱟ ᱥᱮ ᱢᱮᱱᱟᱜ ᱛᱟᱵᱚᱱᱟ ᱵᱚᱭᱦᱟ ᱠᱚ, ᱦᱤᱡᱩᱜ ᱟᱵᱚᱱ, ᱠᱩᱞᱤᱜ ᱟᱵᱚᱱ᱾ ᱟᱨ ᱱᱤᱛᱚᱜ ᱢᱟᱪᱚᱧ ᱞᱟᱹᱭᱟᱜᱚᱜ ᱠᱟᱱ ᱜᱮ ᱡᱮ ᱤᱧ ᱢᱟ ᱜᱚ ᱵᱟᱵᱟᱣᱟᱜ ᱜᱚᱨᱵᱷᱚ ᱠᱷᱚᱡ ᱜᱮ ᱢᱟᱧ ᱠᱤᱱᱟᱨ ᱡᱚᱱᱢᱚᱧ ᱧᱟᱢ ᱠᱮᱫ ᱛᱮ, ᱫᱟᱫᱟ ᱫᱚ ᱱᱤᱛᱚᱜ ᱫᱚ ᱚᱱᱟᱛᱮ ᱯᱩᱱ ᱵᱚᱭᱦᱟ ᱜᱮ ᱦᱤᱥᱟᱹᱵ ᱞᱤᱫᱤᱧ ᱛᱟᱦᱮᱱᱟ᱾ ᱦᱮᱸ, ᱟᱡ ᱛᱚ ᱫᱟᱫᱟ ᱛᱚ ᱟᱨ ᱱᱤᱛᱚᱜ ᱫᱚ ᱠᱤᱱᱟᱨ ᱫᱚ ᱵᱟᱭ ᱢᱮᱱ ᱫᱟᱲᱮᱭᱟᱹᱧᱟ ᱥᱮ ᱦᱤᱡᱲᱟ ᱦᱚᱸ ᱵᱟᱭ ᱢᱮᱱ ᱫᱟᱲᱮᱭᱟᱹᱧᱟ᱾ ᱫᱟᱫᱟ ᱫᱚ ᱵᱚᱭᱦᱟ ᱜᱮᱭ ᱢᱮᱛᱟᱹᱧᱟ᱾ ᱦᱮᱸ, ᱠᱤᱱᱛᱩ ᱵᱚᱭᱦᱟ ᱢᱮᱱ ᱠᱟᱛᱮ ᱦᱚᱸᱛᱚ ᱵᱚᱭᱦᱟ ᱛᱟᱞᱟ ᱨᱮᱫᱚ ᱵᱟᱹᱧ ᱛᱟᱦᱮᱸ ᱞᱮᱱᱟ ᱥᱮ᱾ ᱤᱧ ᱫᱚ ᱱᱤᱛᱚᱜ ᱫᱚ ᱠᱤᱱᱟᱨ ᱜᱮᱛᱚ ᱠᱚ ᱦᱟᱨᱟ ᱠᱤᱫᱤᱧᱟ ᱟᱨ ᱠᱤᱱᱟᱨ ᱜᱮᱛᱚ ᱠᱚ ᱱᱤᱛᱚᱜ ᱫᱚᱠᱚ ᱢᱟᱹᱱᱩᱥᱤᱧ ᱠᱟᱱᱟ᱾ ᱦᱳᱭ᱾ ᱦᱚᱸ᱾ ᱦᱮᱸ᱾ ᱟᱫᱚ ᱱᱚᱣᱟ ᱠᱟᱛᱷᱟ ᱜᱮ ᱤᱧᱦᱚᱸ, ᱱᱚᱣᱟ ᱠᱚ ᱠᱟᱛᱷᱟ ᱠᱚᱜᱮ ᱤᱧᱦᱚᱸ ᱱᱟᱥᱮ ᱱᱟᱥᱮᱧ ᱫᱚᱦᱚ ᱠᱮᱫ ᱛᱟᱵᱚᱱᱟ᱾ ᱦᱮᱸ᱾ ᱤᱧ ᱢᱟ ᱡᱮ ᱥᱟᱱᱛᱟᱲ ᱚᱲᱟᱜ ᱨᱮᱜᱤᱧ ᱡᱚᱱᱢᱚ ᱟᱠᱟᱱ, ᱦᱮᱸ᱾ ᱟᱨ ᱫᱟᱫᱟ ᱢᱟ ᱱᱩᱭ ᱠᱟᱱ ᱛᱤᱧ ᱜᱮ᱾ ᱟᱫᱚ ᱱᱚᱣᱟ ᱠᱚᱢᱟ ᱤᱧ ᱢᱟ ᱡᱚᱛᱚ ᱜᱤᱧ ᱞᱟᱹᱭ ᱟᱠᱚ ᱠᱟᱱᱟ᱾ ᱦᱮᱸ, ᱟᱞᱮ ᱫᱚ ᱯᱟᱹᱨᱤᱥ ᱫᱚ ᱠᱤᱥᱠᱩ ᱠᱟᱱᱟᱞᱮ᱾ ᱦᱮᱸ, ᱯᱟᱹᱨᱤᱥ ᱫᱚ ᱠᱤᱥᱠᱩ ᱠᱤᱱᱟᱨ ᱨᱮ ᱚᱞᱚᱜ ᱠᱟᱱᱟ ᱱᱚᱣᱟ ᱫᱚ, ᱢᱟᱱᱮ ᱥᱤᱵᱟᱱᱤ ᱦᱤᱡᱲᱟ ᱫᱚ ᱵᱟᱭ ᱚᱞ ᱫᱟᱲᱮᱭᱟᱜᱼᱟ ᱥᱮ, ᱥᱤᱵᱟᱱᱤ ᱠᱤᱱᱟᱨ, ᱢᱟᱱᱮ ᱢᱚᱡᱽ ᱟᱸᱡᱚᱢᱚᱜ ᱠᱟᱱᱟ ᱨᱚᱲ ᱢᱚᱡᱽ ᱟᱸᱡᱚᱢᱚᱜ ᱠᱟᱱᱛᱮ ᱚᱱᱟ ᱠᱤᱱᱟᱨ ᱠᱟᱛᱷᱟ ᱫᱚᱧ ᱫᱚᱦᱚ ᱠᱟᱫᱟ, ᱵᱟᱠᱷᱟᱡ ᱫᱚ ᱚᱨᱤᱡᱤᱱᱟᱞ ᱠᱟᱛᱷᱟ ᱫᱚ ᱦᱤᱡᱲᱟ ᱠᱟᱱ ᱜᱮᱭᱟ᱾ ᱦᱚᱸ᱾ ᱟᱫᱚ ᱦᱤᱡᱲᱟ ᱠᱤᱱᱟᱨ ᱢᱟᱱᱮ ᱦᱤᱡᱲᱟ ᱠᱟᱱᱟ᱾ ᱟᱫᱚ ᱥᱟᱱᱛᱟᱲ ᱠᱟᱱᱟ ᱵᱚᱱ, ᱟᱫᱚ ᱟᱯᱮ ᱦᱚᱸ ᱡᱩᱫᱤ ᱯᱮ ᱦᱤᱡᱲᱟ ᱦᱤᱡᱲᱟ ᱯᱮ ᱢᱮᱱᱟ ᱡᱮ ᱦᱤᱡᱲᱟ, ᱨᱚᱲ ᱵᱷᱟᱹᱜᱤ ᱵᱮᱥ ᱵᱟᱝ ᱟᱸᱡᱚᱢᱚᱜ ᱠᱟᱱᱟ, ᱵᱮᱥ ᱵᱷᱟᱹᱜᱤ ᱵᱟᱝ ᱟᱸᱡᱚᱢᱚᱜ ᱠᱟᱱᱟ᱾ ᱪᱚᱨᱚᱠ ᱵᱟᱝ ᱟᱸᱡᱚᱢᱚᱜ ᱠᱟᱱᱟ᱾ ᱦᱮᱸ, ᱱᱚᱛᱮ ᱫᱚ ᱡᱚᱛᱚ ᱦᱚᱲ ᱜᱮ ᱟᱯᱮ ᱛᱟᱞᱟ ᱨᱮᱜᱤᱧ ᱵᱷᱟᱭᱨᱟᱞ ᱞᱮᱱᱟ ᱥᱮᱯᱮ ᱧᱮᱞ ᱠᱤᱫᱤᱧᱟ ᱟᱨ ᱯᱮ ᱧᱮᱞᱮᱧ ᱠᱟᱱ ᱜᱮᱭᱟ ᱟᱨᱤᱧ ᱩᱫᱩᱜᱚᱜ ᱠᱟᱱ ᱜᱮᱭᱟ᱾ ᱩᱠᱩ ᱪᱩᱠᱩ ᱠᱟᱛᱷᱟ ᱨᱮᱱᱟᱜ ᱛᱚ ᱟᱨ ᱦᱤᱡᱲᱟ ᱫᱚ ᱵᱟᱹᱧ ᱡᱚᱱᱢᱚ ᱟᱠᱟᱱᱟ ᱥᱮ ᱩᱠᱩ ᱪᱩᱠᱩ ᱠᱟᱛᱷᱟ ᱞᱟᱹᱜᱤᱫ ᱫᱚ ᱥᱮ ᱵᱟᱹᱧ ᱠᱤᱱᱟᱨ ᱟᱠᱟᱱᱟ᱾ ᱤᱧ ᱫᱚ ᱡᱚᱛᱚ ᱦᱚᱲ ᱛᱟᱞᱟ ᱨᱮᱜᱤᱧ ᱠᱤᱱᱟᱨ ᱟᱠᱟᱱᱟ ᱥᱮ ᱡᱚᱛᱚ ᱦᱚᱲ ᱛᱟᱞᱟ ᱨᱮᱜᱮ ᱱᱤᱛᱚᱜ ᱤᱧ ᱩᱫᱩᱜᱚᱜ ᱠᱟᱱᱟ ᱥᱮ᱾ ᱱᱚᱣᱟ ᱜᱮ ᱤᱧᱦᱚᱸ ᱢᱤᱫᱴᱮᱡ ᱵᱟᱨᱭᱟ ᱠᱩᱠᱞᱤᱧ ᱫᱚᱦᱚ ᱠᱟᱜ ᱠᱟᱱᱟ᱾ ᱦᱳᱭ᱾ ᱠᱟᱛᱷᱟ ᱫᱚ ᱱᱚᱝᱠᱟ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚ ᱥᱮ ᱯᱮᱲᱟ ᱦᱚᱲ ᱠᱚ, ᱥᱮᱵᱟᱱᱤ ᱠᱤᱱᱟᱨ ᱚᱠᱟ ᱫᱚ ᱟᱭᱟᱜ ᱠᱟᱛᱷᱟ, ᱟᱭᱟᱜ ᱚᱱᱛᱚᱨ ᱵᱷᱤᱛᱨᱤ ᱫᱤᱞ ᱨᱮᱭᱟᱜ ᱠᱟᱛᱷᱟ ᱟᱭᱟᱜ ᱢᱚᱪᱟᱛᱮ ᱟᱵᱚ ᱠᱚ ᱛᱟᱞᱟᱨᱮᱭ ᱥᱚᱫᱚᱨ ᱠᱮᱫᱟ ᱟᱨ ᱵᱚᱱ ᱟᱸᱡᱚᱢ ᱠᱮᱫᱟ ᱡᱮ ᱱᱤᱛᱚᱜ ᱟᱵᱚ ᱵᱚᱱ ᱵᱟᱲᱟᱭ ᱫᱟᱲᱮᱭᱟᱜ ᱠᱟᱱᱟ ᱡᱮ ᱚᱠᱟ ᱫᱚ ᱠᱤᱱᱟᱹᱨ, ᱠᱤᱱᱟᱹᱨ ᱫᱚ ᱟᱡ ᱛᱮᱫᱚ ᱵᱟᱝ, ᱥᱮ ᱟᱡ ᱛᱮᱫᱚ ᱛᱤᱥᱮ ᱵᱮᱱᱟᱣ ᱠᱟᱱᱟ, ᱚᱱᱠᱟᱱ ᱠᱟᱛᱷᱟ ᱫᱚ ᱵᱟᱝ ᱠᱟᱱᱟ᱾ ᱠᱤᱱᱟᱹᱨ ᱫᱚ ᱢᱤᱫ ᱚᱱᱠᱟᱱᱟᱜ ᱡᱟᱹᱛ ᱠᱟᱱᱟ, ᱡᱮᱭᱥᱮ ᱟᱵᱚ ᱢᱤᱫ ᱡᱟᱹᱛ ᱵᱚᱱ ᱦᱩᱭᱩᱜ ᱠᱟᱱᱟ ᱵᱟᱵᱟ ᱦᱚᱲ, ᱟᱨ ᱢᱤᱫ ᱡᱟᱹᱛ ᱠᱚ ᱦᱩᱭᱩᱜ ᱠᱟᱱᱟ ᱟᱭᱳ ᱦᱚᱲ᱾ ᱩᱱᱠᱩ ᱟᱭᱳ ᱦᱚᱲ ᱟᱨ ᱵᱟᱵᱟ ᱦᱚᱲ ᱵᱟᱝ ᱦᱩᱭ ᱠᱟᱛᱮ ᱩᱱᱤ ᱫᱚ ᱚᱱᱟ ᱛᱟᱞᱟ ᱨᱮᱱᱮ ᱦᱩᱭᱩᱜ ᱠᱟᱱᱟ, ᱚᱠᱟ ᱫᱚ ᱟᱭᱳ ᱦᱚᱲ ᱛᱮᱦᱚᱸ ᱵᱟᱭ ᱛᱤᱡ ᱞᱮᱱᱟ ᱟᱨ ᱵᱟᱵᱟ ᱦᱚᱲ ᱛᱮᱦᱚᱸ ᱵᱟᱭ ᱛᱤᱡ ᱞᱮᱱᱟ᱾ ᱟᱨ ᱚᱱᱟ ᱞᱮᱠᱟᱛᱮ ᱩᱱᱤ ᱫᱚ ᱡᱚᱱᱚᱢ ᱡᱟᱹᱛ ᱠᱷᱚᱡ ᱜᱮ ᱩᱱᱤ ᱟᱭᱳ ᱦᱚᱲ ᱥᱮ ᱵᱟᱵᱟ ᱦᱚᱲ ᱜᱤᱱᱛᱤ ᱨᱮ ᱚᱠᱟᱴᱟᱜ ᱨᱮᱜᱮ ᱵᱟᱭ ᱦᱤᱡᱩᱜ ᱠᱟᱱᱟ᱾ ᱟᱨ ᱚᱱᱟ ᱤᱭᱟᱹᱛᱮ ᱩᱱᱤ ᱫᱚ ᱢᱤᱫᱴᱮᱡ ᱠᱤᱱᱟᱹᱨ ᱧᱩᱛᱩᱢ ᱛᱮᱵᱚᱱ ᱢᱮᱛᱟᱭ ᱠᱟᱱᱟ᱾ ᱟᱨ ᱚᱠᱟ ᱫᱚ ᱠᱤᱱᱟᱹᱨ ᱨᱮᱭᱟᱜ ᱟᱡ ᱛᱮᱦᱚᱸ ᱢᱚᱪᱟ ᱠᱷᱚᱡ ᱵᱚᱱ ᱟᱸᱡᱚᱢ ᱠᱮᱫᱟ, ᱢᱮᱱᱫᱚ ᱠᱤᱱᱟᱹᱨ ᱢᱟᱱᱮ ᱫᱚ ᱦᱤᱡᱲᱟ ᱦᱩᱭᱩᱜ ᱠᱟᱱᱟ᱾ ᱟᱫᱚ ᱦᱤᱡᱲᱟ ᱛᱷᱚᱲᱟ ᱨᱚᱲ ᱨᱮ, ᱟᱸᱡᱚᱢ ᱨᱮ ᱢᱚᱡᱽ ᱵᱟᱝ ᱵᱩᱡᱷᱟᱹᱜ ᱠᱟᱱ ᱞᱮᱠᱟᱛᱮ ᱦᱤᱡᱲᱟ ᱵᱟᱝ ᱠᱟᱛᱮ ᱠᱤᱱᱟᱹᱨ ᱠᱚ ᱧᱩᱛᱩᱢᱚᱜ ᱠᱟᱱᱟ᱾ ᱟᱨ ᱠᱤᱱᱟᱹᱨ ᱢᱮᱱ ᱛᱮᱠᱚ ᱢᱮᱱᱚᱜᱚᱜ ᱠᱟᱱᱟ᱾ ᱛᱚᱵᱮ ᱠᱷᱟᱱ ᱧᱮᱧᱮᱞᱤᱭᱟᱹ ᱠᱚ, ᱟᱯᱮ ᱥᱮᱣᱟᱱᱤ ᱠᱤᱱᱟᱹᱨ ᱵᱟᱠᱷᱨᱟ ᱛᱮ ᱡᱚᱛᱚ ᱠᱟᱛᱷᱟ ᱚᱲᱮᱡ ᱟᱲᱯᱟᱜ ᱯᱮ ᱵᱩᱡᱷᱟᱹᱣ ᱠᱮᱫ ᱜᱮᱭᱟ, ᱢᱮᱱᱠᱷᱟᱱ ᱤᱧ ᱩᱱᱤ ᱥᱮᱣᱟᱱᱤ ᱠᱤᱱᱟᱨ ᱴᱷᱮᱡ ᱛᱷᱚᱲᱟ ᱤᱧ ᱱᱟᱥᱮᱱᱟᱜ ᱱᱮᱦᱚᱨ ᱥᱮ ᱤᱠᱟᱹᱧ ᱠᱷᱚᱡᱟ᱾ ᱤᱧ ᱫᱚᱧ ᱵᱩᱡᱷᱟᱹᱣ ᱟᱠᱟᱫ ᱛᱟᱦᱮᱱᱟ ᱯᱟᱥᱮᱱ ᱚᱠᱚᱭ ᱫᱚ, ᱥᱮ ᱟᱹᱰᱤ ᱩᱛᱟᱹᱨ ᱦᱚᱲ ᱚᱱᱠᱟᱧ ᱧᱮᱞ ᱵᱟᱲᱟ ᱟᱠᱟᱫ ᱠᱚᱣᱟ, ᱚᱠᱚᱭ ᱫᱚ ᱟᱵᱚ ᱟᱰᱮ ᱯᱟᱥᱮ, ᱚᱠᱚᱭ ᱫᱚ ᱵᱟᱵᱟ ᱦᱚᱲ ᱦᱚᱸ ᱜᱚᱜᱚᱣᱟᱜ ᱰᱨᱮᱥ, ᱜᱚᱜᱚ ᱦᱚᱲᱟᱜ ᱰᱨᱮᱥ ᱨᱮ ᱠᱚ ᱛᱟᱦᱮᱱ ᱠᱟᱱᱟ ᱟᱨ ᱠᱚ ᱜᱚᱴᱟ ᱠᱚ ᱫᱟᱬᱟ ᱵᱟᱲᱟᱭ ᱠᱟᱱᱟ, ᱢᱮᱞᱟ ᱴᱷᱮᱞᱟ ᱥᱮ ᱮᱢᱟᱱ ᱛᱮ ᱡᱟᱭᱜᱟ ᱨᱮᱠᱚ ᱮᱱᱮᱡ ᱥᱮᱨᱮᱧ ᱡᱚᱝ ᱠᱟᱱᱟ, ᱱᱚᱝᱠᱟᱱ ᱦᱚᱲ ᱦᱚᱸ ᱢᱮᱱᱟᱜ ᱠᱚᱣᱟ᱾ ᱟᱫᱚ ᱩᱱᱠᱩ ᱠᱚᱣᱟᱜ ᱧᱮᱞᱛᱮ ᱤᱧ ᱟᱢᱟᱜ ᱚᱱᱛᱚᱨ ᱨᱮᱭᱟᱜ ᱠᱟᱛᱷᱟ, ᱟᱢᱟᱜ ᱵᱷᱤᱛᱨᱤ ᱫᱤᱞ ᱨᱮᱭᱟᱜ ᱠᱟᱛᱷᱟ ᱵᱟᱹᱧ ᱵᱟᱲᱟᱭ ᱫᱟᱲᱮᱭᱟᱜ ᱠᱟᱱ ᱛᱟᱦᱮᱱᱟ ᱡᱮ ᱡᱚᱱᱚᱢ ᱡᱟᱹᱛ ᱠᱷᱚᱡ ᱦᱚᱸ ᱱᱚᱝᱠᱟᱱ ᱦᱚᱲ ᱠᱚ ᱛᱟᱦᱮᱱ ᱠᱟᱱᱟ ᱢᱮᱱᱛᱮ᱾ ᱛᱚᱵᱮ ᱠᱷᱟᱱ ᱥᱮᱣᱟᱱᱤ ᱠᱤᱱᱟᱹᱨ ᱴᱷᱮᱡ ᱤᱧ ᱱᱤᱭᱟᱹᱜᱮ ᱤᱧ ᱱᱮᱦᱚᱨᱚᱜᱼᱟ ᱥᱮ ᱤᱠᱟᱹᱧ ᱠᱷᱚᱡᱟ, ᱯᱟᱥᱮᱡ ᱟᱢ ᱵᱟᱠᱷᱨᱟ ᱛᱮ ᱞᱟᱦᱟ ᱵᱷᱤᱰᱤᱭᱳ ᱨᱮ ᱯᱟᱥᱮᱡ ᱪᱮᱫ ᱠᱚᱧ ᱨᱚᱲ ᱞᱮᱫ, ᱨᱚᱲ ᱵᱷᱩᱞ ᱟᱠᱟᱫ, ᱨᱚᱲ ᱜᱟᱹᱞᱛᱤ ᱟᱠᱟᱫ, ᱚᱱᱟ ᱵᱟᱠᱷᱨᱟ ᱛᱮ ᱟᱢ ᱴᱷᱮᱡ ᱤᱠᱟᱹᱧ ᱠᱷᱚᱡᱽ ᱠᱟᱱᱟ᱾ ᱟᱢᱟᱜ ᱢᱚᱱᱮ, ᱟᱢᱟᱜ ᱡᱤᱣᱤᱧ ᱛᱟᱠᱞᱤᱯ ᱦᱚᱪᱚ ᱟᱠᱟᱫ ᱛᱟᱢᱟ, ᱚᱱᱟ ᱠᱚ ᱵᱟᱠᱷᱨᱟ ᱟᱢ ᱴᱷᱮᱡ ᱤᱠᱟᱹᱧ ᱠᱷᱚᱡᱽ ᱠᱟᱱᱟ᱾ ᱛᱚᱵᱮ ᱠᱷᱟᱱ ᱥᱟᱱᱟᱢ ᱫᱤᱥᱚᱢ ᱯᱮᱲᱟ ᱠᱚ, ᱤᱧ ᱥᱟᱶᱛᱮ ᱱᱚᱜᱼᱚᱭ ᱱᱩᱱᱟᱹᱜ ᱥᱚᱢᱚᱭ ᱯᱮ ᱵᱤᱛᱟᱹᱣ ᱠᱮᱫ, ᱱᱚᱣᱟ ᱵᱷᱤᱰᱤᱭᱳ ᱯᱮ ᱧᱮᱞ ᱯᱩᱨᱟᱹᱣ ᱠᱮᱫ, ᱚᱱᱟ ᱞᱟᱹᱜᱤᱫ ᱛᱮ ᱟᱯᱮ ᱟᱹᱰᱤ ᱟᱹᱰᱤ ᱥᱟᱨᱦᱟᱣ᱾ ᱟᱨ ᱱᱚᱰᱮ ᱜᱮ ᱱᱚᱣᱟ ᱵᱷᱤᱰᱤᱭᱳ ᱫᱚᱧ ᱢᱩᱪᱟᱹᱫ ᱠᱟᱜ ᱠᱟᱱᱟ᱾ ᱟᱯᱮ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ? ᱡᱩᱫᱤ ᱱᱚᱣᱟ ᱵᱷᱤᱰᱤᱭᱳ ᱟᱯᱮ ᱯᱮ ᱠᱩᱥᱤᱭᱟᱜ ᱠᱷᱟᱡ, ᱫᱟᱭᱟ ᱠᱟᱛᱮ ᱞᱟᱭᱤᱠ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱟᱨ ᱡᱩᱫᱤ ᱪᱮᱱᱮᱞ ᱨᱮ ᱚᱠᱚᱭ ᱱᱟᱣᱟ ᱢᱮᱱᱟᱜ ᱯᱮᱭᱟ, ᱮᱸᱰᱮᱠᱷᱟᱱ ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾ ᱟᱨᱦᱚᱸ ᱫᱟᱨᱟᱭ ᱠᱟᱱ ᱵᱷᱤᱰᱤᱭᱳ ᱨᱮ ᱱᱚᱝᱠᱟ ᱜᱮᱵᱚᱱ ᱧᱟᱯᱟᱢᱟ᱾ ᱢᱟ ᱛᱮᱦᱮᱧ ᱫᱚ ᱱᱤᱱᱟᱹᱜ ᱜᱮ᱾ ᱡᱚᱛᱚ ᱠᱚ, ᱥᱟᱱᱟᱢ ᱠᱚ ᱡᱚᱦᱟᱨ᱾